ᱚᱱᱟ ᱵᱩᱥᱩᱵ ᱵᱟᱞᱟ ᱫᱚ ᱵᱟᱠᱚ ᱦᱮᱡ ᱞᱮᱱᱟ ᱵᱟ? ᱛᱤ ᱨᱮᱠᱚ ᱟᱹᱜᱩᱭ ᱛᱟᱨ ᱱᱮᱛᱟᱨ? ᱦᱟᱯᱮ ᱥᱮ ᱱᱩᱭ ᱦᱚᱲᱤᱧ ᱦᱚᱦᱚᱣᱟᱭ ᱞᱮᱜᱮ᱾ ᱮ ᱜᱚ, ᱳᱭ, ᱮ ᱜᱚ, ᱪᱮᱫ ᱮᱢ ᱪᱚᱢᱠᱟᱜ ᱠᱟᱱᱟ? ᱪᱮᱫ ᱪᱤᱠᱟᱹᱭᱮᱱ ᱛᱮ? ᱪᱮᱫ ᱪᱤᱠᱟᱹᱭᱮᱱᱟ? ᱦᱳᱭ᱾ ᱟᱢᱫᱚᱢ ᱡᱟᱹᱯᱤᱫ ᱟᱠᱟᱫ ᱜᱮᱭᱟ ᱱᱤᱛ ᱦᱚᱸ? ᱦᱳᱭ, ᱠᱟᱹᱴᱤᱡ ᱤᱧ ᱡᱟᱹᱯᱤᱫ ᱜᱚᱫ ᱞᱮᱫ᱾ ᱪᱤᱠᱟᱹᱭᱮᱱ ᱛᱮ? ᱦᱚᱞᱟ ᱯᱟᱨᱟ 2000 ᱯᱩᱭᱥᱟᱹᱧ ᱮᱢᱟᱫ ᱢᱮ ᱛᱟᱦᱮᱸᱫᱼᱟ᱾ ᱳᱦᱳ, ᱦᱚᱞᱟᱱᱟᱜ 2000 ᱵᱟ? ᱦᱳᱭ, ᱵᱩᱥᱩᱵ ᱟᱹᱜᱩ ᱵᱟᱠᱷᱨᱟ᱾ ᱵᱩᱥᱩᱵ ᱫᱚ ᱵᱟᱠᱚ ᱟᱹᱜᱩ ᱠᱟᱜ? ᱟᱹᱣᱨᱤ ᱠᱚ ᱟᱹᱜᱩᱭᱟ, ᱮᱱᱟᱝ ᱠᱷᱚᱱ ᱠᱚᱭᱚᱜ ᱠᱚᱭᱚᱜ ᱛᱤᱧ ᱞᱟᱸᱜᱟ ᱪᱟᱵᱟᱭᱮᱱᱟ᱾ ᱚᱱᱟ ᱯᱩᱭᱥᱟᱹ ᱢᱟ ᱩᱱᱤ ᱜᱟᱹᱰᱤ ᱵᱟᱞᱟᱧ ᱮᱢᱟᱫᱮ ᱛᱟᱦᱮᱸᱫ᱾ ᱮᱢᱟᱫᱮ ᱛᱟᱦᱮᱸᱫ ᱟᱢ? ᱟᱹᱜᱩ ᱥᱮᱴᱮᱨᱟᱭ ᱞᱟᱹᱭ ᱞᱮᱫᱼᱟ, ᱵᱩᱡᱷᱟᱹᱣ᱾ ᱵᱟᱭ ᱟᱹᱜᱩ ᱥᱮᱴᱮᱨ ᱠᱟᱜᱼᱟ, ᱟᱫᱚ᱾ ᱯᱷᱳᱱ ᱟᱠᱚ ᱢᱮᱥᱮ ᱞᱚᱜᱚᱱ ᱞᱚᱜᱚᱱ᱾ ᱚᱲᱟᱜ ᱠᱚ ᱡᱚᱨᱚᱜ ᱠᱟᱱᱟ ᱟᱹᱰᱤ ᱥᱩᱛᱤ, ᱟᱨᱦᱚᱸ ᱵᱟᱨᱥᱤᱧ ᱠᱷᱟᱱ ᱜᱮ ᱞᱚᱜᱷᱩ ᱪᱟᱯ ᱥᱮ ᱪᱮᱫ ᱠᱚ ᱢᱮᱱᱟᱜᱼᱟ᱾ ᱦᱳᱭ, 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 ᱚᱲᱟᱜ ᱞᱟᱝ ᱫᱟᱞᱚᱵᱟ᱾ ᱟᱹᱜᱩᱭᱟᱠᱚ, ᱟᱹᱜᱩᱭᱟᱠᱚ᱾ ᱟᱫᱚ ᱛᱤ ᱨᱮᱠᱚ ᱟᱹᱜᱩᱭᱟ ᱞᱟᱹᱭ ᱢᱮᱥᱮ? ᱢᱩᱞᱤᱭᱟᱹ ᱠᱚᱧ ᱞᱟᱹᱭ ᱠᱟᱫ ᱠᱚᱫᱚ, ᱦᱤᱡᱩᱜ ᱟᱠᱚ ᱦᱟᱸᱜ᱾ ᱢᱩᱞᱤᱭᱟᱹᱢ ᱞᱟᱹᱭ ᱦᱩᱭ ᱠᱟᱜ ᱠᱚᱣᱟ? ᱦᱳᱭ, ᱥᱮᱛᱟᱜ ᱥᱮᱛᱟᱜ ᱨᱤᱧ ᱪᱟᱞᱟᱜ ᱠᱚ ᱛᱟᱦᱮᱸᱫ, ᱡᱚᱛᱚ ᱢᱩᱞᱤᱭᱟᱹᱧ ᱞᱟᱹᱭ ᱠᱟᱜ ᱠᱚᱣᱟ᱾ ᱮ ᱜᱚ, ᱵᱩᱥᱩᱵ ᱟᱹᱣᱨᱤ ᱥᱮᱴᱮᱨᱚᱜᱼᱟ, ᱢᱩᱞᱤᱭᱟᱹ ᱪᱮᱫᱟᱜ ᱮᱢ ᱦᱚᱦᱚᱣᱟᱫ ᱠᱚᱣᱟ? ᱮ ᱜᱚᱢ ᱞᱟᱹᱭ ᱠᱮᱫ ᱫᱚ ᱜᱟᱯᱟ ᱥᱮᱛᱟᱜ ᱩᱛᱟᱹᱨ ᱨᱮ ᱥᱮᱴᱮᱨᱚᱜᱼᱟ, ᱚᱱᱟ ᱛᱮᱜᱤᱧ ᱞᱟᱹᱭ ᱠᱟᱜ ᱠᱚᱣᱟ᱾ ᱮᱱᱛᱮ ᱨᱮᱦᱚᱸ ᱠᱟᱹᱴᱤᱡ ᱵᱩᱥᱩᱵ ᱧᱮᱞ ᱠᱟᱛᱮ ᱢᱩᱞᱤᱭᱟᱹ ᱦᱚᱦᱚ ᱫᱚᱨᱠᱟᱨ ᱥᱮ᱾ ᱟᱫᱚᱧ ᱞᱟᱹᱭᱟᱫ ᱠᱚᱣᱟ᱾ ᱱᱤᱛᱚᱜ ᱢᱩᱞᱤᱭᱟᱹ ᱠᱚ ᱦᱤᱡᱩᱜᱼᱟ, ᱵᱩᱥᱩᱵ ᱵᱟᱝ ᱥᱮᱴᱮᱨᱟ᱾ ᱟᱫᱚ ᱟᱢᱮᱢ ᱞᱟᱹᱭᱟ ᱥᱮᱛᱟᱜ ᱨᱮᱜᱮ ᱦᱟᱸᱜ ᱟᱹᱜᱩ ᱦᱚᱴᱚ ᱠᱟᱜᱼᱟ, ᱜᱟᱹᱰᱤ ᱵᱟᱞᱟᱧ ᱞᱟᱹᱭ ᱠᱟᱣᱫᱮᱭᱟ ᱵᱩᱥᱩᱵ᱾ ᱵᱚᱲᱚ ᱢᱩᱥᱠᱤᱞ᱾ ᱪᱮᱫ ᱪᱤᱠᱟᱹ ᱦᱩᱭᱩᱜᱼᱟ? ᱪᱮᱫ ᱪᱤᱠᱟᱹᱭᱟᱢ? ᱚᱱᱟ ᱫᱚ ᱟᱢ ᱜᱮ ᱵᱟᱲᱟᱭ ᱛᱟᱢ᱾ ᱦᱮᱸ? ᱢᱩᱞᱤᱭᱟᱹᱢ ᱞᱟᱹᱭ ᱠᱟᱜ ᱠᱚᱣᱟ ᱵᱩᱥᱩᱵ ᱟᱹᱣᱨᱤ ᱥᱮᱴᱮᱨᱚᱜᱼᱟ᱾ ᱵᱩᱥᱩᱵ ᱡᱩᱫᱤ ᱛᱮᱦᱮᱧ ᱡᱩᱫᱤ ᱪᱟᱠᱟ ᱯᱩᱴᱷᱩᱡᱚᱜ ᱛᱟᱭᱟ, ᱵᱟᱭ ᱥᱮᱴᱮᱨᱚᱜᱼᱟ, ᱪᱮᱫ ᱞᱟᱝ ᱪᱤᱠᱟᱹᱭᱟ? ᱪᱟᱠᱟ ᱯᱩᱴᱷᱩᱡᱚᱜ ᱛᱟᱭᱟ? ᱦᱮᱸ? ᱩᱱᱤ ᱫᱚᱭ ᱞᱟᱹᱭᱟᱫ ᱢᱮ ᱛᱟᱦᱮᱸᱫ ᱪᱟᱠᱟ ᱯᱩᱴᱷᱩᱡᱚᱜ ᱛᱤᱧᱟ ᱢᱮᱱᱛᱮ᱾ ᱮᱴᱠᱮᱴᱚᱬᱮ ᱟᱹᱰᱤ ᱜᱟᱱ ᱦᱮᱱᱟᱜᱼᱟ᱾ ᱯᱟᱞᱮ ᱰᱨᱟᱭᱵᱷᱟᱨ ᱵᱟᱭ ᱦᱤᱡᱩᱜᱼᱟ ᱛᱮᱦᱮᱧ᱾ ᱯᱟᱞᱮ ᱪᱟᱠᱟ ᱯᱩᱴᱷᱩᱡᱚᱜ ᱛᱟᱭᱟ᱾ ᱚᱱᱟ ᱦᱚᱸ ᱦᱩᱭ ᱠᱚᱜᱼᱟ᱾ ᱟᱨ ᱡᱩᱫᱤ ᱜᱟᱹᱰᱤ ᱠᱷᱟᱨᱟᱯᱚᱜᱼᱟ, ᱚᱱᱟ ᱢᱟ ᱵᱟᱝ ᱞᱟᱹᱭ ᱢᱩᱞᱤᱭᱟᱹ ᱠᱚᱧ ᱞᱟᱹᱭ ᱠᱟᱜ ᱠᱚᱫᱚ, ᱩᱱᱠᱩ ᱫᱚ ᱚᱱᱠᱟ ᱜᱤᱧ ᱨᱩᱣᱟᱹᱲ ᱠᱚᱣᱟ ᱥᱮ ᱪᱮᱫ? ᱛᱚ ᱪᱮᱫ ᱪᱤᱠᱟᱹ ᱦᱩᱭᱩᱜᱼᱟ? ᱪᱮᱫ ᱪᱤᱠᱟᱹ ᱦᱩᱭᱩᱜᱼᱟ? ᱮ ᱜᱚ, ᱵᱟᱠᱷᱟᱱ ᱢᱤᱫᱴᱮᱡ ᱠᱟᱹᱢᱤ ᱢᱮ᱾ ᱪᱮᱫ ᱠᱟᱹᱢᱤ? ᱫᱩ ᱪᱟᱞᱟᱜ ᱢᱮ, ᱩᱱᱠᱩ ᱧᱮᱞ ᱟᱹᱜᱩ ᱠᱚᱢᱮ, ᱛᱤ ᱨᱮᱠᱚ ᱥᱮᱴᱮᱨᱟ ᱵᱩᱥᱩᱵ᱾ ᱢᱟᱱᱮ ᱤᱧᱤᱧ ᱧᱮᱞ ᱟᱹᱜᱩ ᱠᱚᱣᱟ? ᱦᱳᱭ, ᱦᱳᱭ, ᱫᱩ ᱪᱟᱞᱟᱜ ᱢᱮ ᱫᱩ᱾ ᱦᱤᱡᱩᱜ ᱜᱮᱭᱟ ᱠᱚ ᱦᱟᱸᱜ, ᱪᱮᱫᱟᱜ ᱮᱢ ᱱᱚᱝᱠᱟᱜ ᱠᱟᱱᱟ? ᱯᱟᱪᱮ ᱵᱟᱠᱚ ᱦᱤᱡᱩᱜ ᱠᱟᱱᱟ, ᱯᱟᱪᱮ ᱦᱚᱨ ᱠᱚᱨᱮ ᱪᱮᱫ ᱮᱴᱠᱮᱴᱚᱬᱮ ᱠᱚ ᱦᱩᱭ ᱠᱟᱱᱟ᱾ ᱟᱫᱚ ᱮᱴᱠᱮᱴᱚᱬᱮ ᱦᱩᱭᱩᱜ ᱠᱷᱟᱱ ᱢᱟ ᱵᱟᱠᱚ ᱦᱤᱡᱩᱜᱼᱟ᱾ ᱟᱫᱚ ᱪᱟᱞᱟᱜ ᱢᱮ, ᱠᱟᱹᱴᱤᱡ ᱧᱮᱞ ᱟᱹᱜᱩ ᱠᱚᱢ᱾ ᱧᱮᱞ ᱟᱹᱜᱩ ᱠᱚᱢ᱾ ᱟᱨᱚ ᱡᱟᱹᱯᱤᱫ ᱛᱮᱜᱮᱢ ᱫᱤᱱ ᱥᱟᱨᱟᱭᱟ ᱥᱮ ᱪᱮᱫ? ᱚᱲᱟᱜ ᱢᱟ ᱛᱟᱢ ᱵᱷᱩᱜᱟᱹᱜ ᱪᱟᱵᱟᱭᱮᱱᱟ, ᱫᱟᱜ ᱠᱚᱦᱚᱸ ᱦᱤᱡᱩᱜ ᱠᱟᱱᱟ, ᱡᱚᱨᱚᱜᱼᱟ ᱫᱤᱱ ᱜᱮ ᱦᱟᱸᱜ᱾ ᱦᱳᱭ, ᱛᱚᱵᱮᱧ ᱥᱮᱱᱚᱜ ᱠᱟᱱᱟ ᱟᱫᱚ᱾ ᱪᱟᱞᱟᱜ ᱢᱮ ᱫᱩ᱾ ᱥᱮᱱ ᱩᱛᱟᱹᱨᱚᱜ᱾ ᱪᱟᱞᱟᱜ ᱢᱮ᱾ ᱮᱭᱟ, ᱮᱨᱟ ᱛᱤᱧᱮ ᱵᱷᱮᱡᱟ ᱠᱤᱫᱤᱧᱟᱭ ᱵᱩᱥᱩᱵ ᱟᱹᱜᱩ᱾ ᱚᱠᱟᱨᱤᱧ ᱧᱟᱢᱟᱭᱟ ᱱᱤᱛᱚᱜ ᱵᱩᱥᱩᱵ? ᱟᱹᱰᱤ ᱴᱮᱱᱥᱚᱱ ᱨᱮ ᱢᱤᱱᱟᱹᱧᱟ᱾ 2000 ᱴᱟᱠᱟ ᱦᱚᱞᱟᱭ ᱮᱢᱟᱫᱤᱧᱟᱭ, ᱢᱮᱱᱠᱷᱟᱱ ᱚᱱᱟ ᱡᱷᱚᱛᱚ ᱴᱟᱠᱟ ᱤᱧᱨᱮᱱ ᱜᱟᱛᱮ ᱯᱟᱹᱨᱣᱟᱹ ᱠᱚ ᱧᱩ ᱪᱟᱵᱟ ᱠᱮᱫᱟ᱾ ᱢᱤᱛᱟᱹᱧ ᱠᱟᱱᱟ ᱠᱚ, "ᱮᱭᱟ, ᱵᱟᱹᱦᱩᱢ ᱟᱹᱜᱩ ᱠᱮᱫᱮᱭᱟ, ᱵᱟᱢ ᱠᱷᱚᱵᱚᱨᱟᱫ ᱞᱮᱭᱟ᱾" ᱧᱟᱢ ᱠᱤᱫᱤᱧᱟ ᱠᱚ ᱡᱚᱠᱷᱚᱱ, ᱡᱷᱚᱛᱚ ᱴᱟᱠᱟ ᱠᱚ ᱜᱮᱸᱰᱟᱣ ᱠᱤᱫᱤᱧᱟ, ᱯᱟᱹᱨᱣᱟᱹ ᱠᱚ ᱧᱩ ᱠᱮᱫᱼᱟ᱾ ᱱᱤᱛᱚᱜ ᱚᱱᱟ ᱯᱩᱭᱥᱟᱹᱧ ᱧᱟᱢᱟ ᱚᱠᱟᱨᱮ? ᱵᱩᱥᱩᱵ ᱤᱧ ᱠᱤᱨᱤᱧᱟ ᱪᱮᱫ ᱛᱮ? ᱟᱨ ᱤᱧ ᱵᱟᱹᱦᱩ ᱱᱟᱛᱮ ᱯᱩᱨᱟᱹ ᱢᱩᱞᱤᱭᱟᱹ ᱫᱚᱭ ᱰᱟᱠᱟᱣ ᱦᱩᱭ ᱠᱟᱜ ᱠᱚᱣᱟ᱾ ᱟᱹᱛᱩ ᱨᱮᱱ ᱡᱷᱚᱛᱚ ᱢᱩᱞᱤᱭᱟᱹᱭ ᱦᱚᱦᱚ ᱪᱟᱵᱟ ᱠᱟᱜ ᱠᱚᱣᱟ᱾ ᱪᱮᱫ ᱤᱧ ᱪᱤᱠᱟᱹᱭᱟ? ᱚᱠᱟᱨᱤᱧ ᱧᱟᱢᱟ ᱵᱩᱥᱩᱵ? ᱵᱟᱠᱷᱟᱡ ᱴᱷᱤᱠ ᱦᱟᱸᱜ ᱠᱚ ᱚᱫᱷᱟᱭᱤᱧᱟ᱾ ᱟᱹᱰᱤ ᱫᱩᱠ ᱨᱮᱱᱟᱜ ᱠᱟᱛᱷᱟ᱾ ᱠᱷᱟᱹᱞᱤ ᱵᱮᱠᱟᱨ ᱞᱟᱹᱭ ᱠᱟᱛᱮᱧ ᱦᱮᱡ ᱮᱱᱟ, ᱚᱠᱟᱨᱤᱧ ᱧᱟᱢᱟ? ᱤᱭᱟ, ᱠᱚᱝᱠᱟ ᱵᱩᱰᱷᱤᱭᱟᱜ ᱵᱩᱥᱩᱵ ᱜᱟᱫᱟ ᱫᱚ ᱢᱮᱱᱟᱜ ᱜᱮᱭᱟ᱾ ᱤᱧ ᱫᱩᱧ ᱵᱟᱲᱟᱭᱟ ᱠᱚᱝᱠᱟ ᱵᱩᱰᱷᱤ ᱫᱚᱭ ᱟᱹᱠᱷᱨᱤᱧ ᱠᱮᱜᱼᱟ᱾ ᱢᱤᱫᱴᱟᱝ ᱤᱧ ᱠᱟᱹᱢᱤᱭᱟ, ᱠᱚᱝᱠᱟ ᱵᱩᱰᱷᱤᱭᱟᱜ ᱵᱩᱥᱩᱵ ᱤᱫᱤ ᱠᱟᱛᱮ ᱚᱲᱟᱜ ᱛᱤᱧ ᱥᱮᱱᱚᱜᱼᱟ᱾ ᱟᱨ ᱮᱨᱟ ᱛᱤᱧᱤᱧ ᱢᱮᱛᱟᱭᱟ, ᱱᱮᱜᱼᱮ ᱱᱤᱱᱟᱹᱜ ᱜᱮ ᱤᱧ ᱠᱚ ᱮᱢᱟᱫᱤᱧᱟ, ᱟᱨ ᱜᱟᱹᱰᱤ ᱫᱚ ᱠᱷᱟᱨᱟᱯ ᱟᱠᱟᱱ ᱛᱟᱠᱚᱣᱟ, ᱛᱟᱭᱚᱢ ᱛᱮ ᱦᱟᱸᱜ ᱠᱚ ᱦᱤᱡᱩᱜᱼᱟ, ᱱᱚᱣᱟ ᱮᱢ ᱠᱟᱛᱮ ᱠᱚ ᱵᱷᱮᱡᱟ ᱠᱤᱫᱤᱧᱟ᱾ ᱠᱚᱝᱠᱟ ᱵᱩᱰᱷᱤ ᱫᱚ ᱢᱮᱱᱟᱭᱟ ᱥᱮ ᱵᱟᱝ? ᱵᱟᱹᱱᱩᱜ ᱮᱭᱟ ᱪᱮᱫ ᱪᱚ, ᱚᱠᱚᱭ ᱦᱚᱸ ᱵᱟᱹᱱᱩᱜ ᱠᱚᱣᱟ᱾ ᱦᱟᱯᱮᱧ ᱥᱮᱱ ᱞᱮᱱ ᱜᱮ᱾ ᱚᱠᱚᱭ ᱱᱟ ᱵᱩᱥᱩᱵ ᱜᱟᱹᱫᱤ ᱥᱮᱫ ᱨᱮᱫᱚᱭ ᱨᱟᱜᱟᱥ ᱨᱩᱜᱩᱥᱮᱜᱼᱟ? ᱦᱟᱯᱮ ᱥᱮᱧ ᱧᱮᱞ ᱟᱹᱜᱩᱭᱮ ᱞᱮᱜᱮ᱾ No, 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 no. ᱮ ᱴᱮᱢᱵᱟ᱾ ᱪᱮᱫ ᱜᱚᱲᱚᱢ ᱵᱩᱲᱦᱤ? ᱱᱚᱰᱮ ᱪᱮᱫ ᱮᱢ ᱪᱤᱠᱟᱹᱭᱮᱫᱼᱟ? ᱵᱩᱥᱩᱵ ᱮᱢ ᱠᱩᱢᱵᱽᱲᱩᱭᱮᱫ ᱛᱤᱧᱟ ᱵᱟ? ᱵᱟᱝᱟ ᱜᱚᱲᱚᱢ ᱵᱩᱲᱦᱤ, ᱵᱟᱝᱟ, ᱵᱩᱥᱩᱵ ᱠᱩᱢᱵᱽᱲᱩ ᱫᱚ ᱵᱟᱝᱟ᱾ ᱟᱫᱚ ᱚᱱᱟ ᱫᱚ ᱪᱮᱫ ᱠᱟᱱᱟ, ᱵᱩᱥᱩᱵ ᱵᱟᱢ ᱠᱩᱢᱵᱽᱲᱩᱭᱮᱫ ᱛᱮ? ᱮ ᱜᱚᱲᱚᱢ ᱵᱩᱲᱦᱤ, ᱨᱟᱵᱟᱝ ᱵᱩᱡᱷᱟᱹᱜ ᱠᱟᱱᱟ ᱥᱮᱛᱟᱜ ᱵᱮᱲᱟ ᱟᱹᱰᱤ ᱡᱳᱨ, ᱚᱱᱟ ᱠᱷᱟᱹᱛᱤᱨ ᱡᱩᱨᱩᱜ ᱵᱟᱠᱷᱨᱟ ᱵᱩᱥᱩᱵ ᱤᱧ ᱤᱫᱤᱭᱮᱫ ᱛᱟᱦᱮᱸᱫ᱾ ᱡᱩᱨᱩᱜ ᱵᱟᱠᱷᱨᱟ? ᱦᱳᱭ᱾ ᱩᱱᱟᱹᱜ ᱰᱷᱮᱨ ᱧᱩᱨ ᱟᱠᱟᱱᱟ ᱡᱚᱸᱫᱽᱨᱟ ᱡᱚᱸᱫᱽᱨᱟ ᱵᱩᱥᱩᱵ ᱫᱚ ᱵᱟᱢ ᱤᱫᱤ ᱫᱟᱲᱮᱭᱟᱜ ᱠᱟᱱᱟ? ᱵᱮᱥ ᱵᱩᱥᱩᱵ ᱮᱢ ᱤᱫᱤᱭᱮᱫ ᱛᱤᱧᱟ ᱮ ᱵᱟ? ᱜᱚᱲᱚᱢ ᱵᱩᱰᱷᱤ, ᱥᱟᱹᱨᱤ ᱠᱟᱛᱷᱟᱧ ᱞᱟᱹᱭᱮᱜᱼᱟ, ᱤᱧ ᱫᱚ ᱠᱟᱹᱴᱤᱡ ᱨᱟᱵᱟᱝ ᱤᱧᱟ ᱥᱮ ᱡᱳᱨ ᱧᱚᱜ ᱜᱮ ᱥᱮᱛᱟᱜ ᱵᱮᱲᱟ᱾ ᱡᱚᱛᱚ ᱠᱟᱛᱷᱟ ᱞᱟᱹᱭ ᱢᱮ, ᱞᱟᱹᱭ ᱢᱮ ᱞᱚᱜᱚᱱ᱾ ᱜᱚᱲᱚᱢ ᱵᱩᱰᱷᱤ᱾ ᱪᱮᱫ ᱠᱷᱟᱹᱛᱤᱨᱮᱢ ᱤᱫᱤᱭᱮᱫ ᱛᱤᱧᱟ, ᱞᱚᱜᱚᱱ ᱞᱟᱹᱭ ᱢᱮ᱾ ᱦᱟᱯᱟ, ᱟᱫᱚᱢ ᱨᱟᱠᱟᱵ ᱩᱛᱟᱹᱨᱮᱜᱼᱟᱢ, ᱫᱟᱞ ᱩᱛᱟᱹᱨᱤᱧᱟ ᱥᱮ ᱪᱮᱫ? ᱟᱫᱚᱧ ᱵᱟᱹᱜᱤᱭᱟᱢᱟ ᱵᱟ, ᱟᱢ ᱴᱮᱢᱵᱚᱜ᱾ ᱜᱚᱲᱚᱢ ᱵᱩᱰᱷᱤ, ᱰᱟᱹᱝᱨᱤ ᱦᱩᱱᱟᱹᱝ ᱠᱟᱹᱴᱤᱡ ᱠᱚ ᱡᱚᱢ ᱧᱚᱜ ᱠᱮᱭᱟ᱾ ᱟᱫᱚ ᱞᱟᱹᱭ ᱫᱚ ᱵᱟᱢ ᱞᱟᱹᱭ ᱫᱟᱲᱮᱭᱟᱹᱧ ᱠᱟᱱᱟ, ᱦᱮᱡ ᱮᱱᱟᱢ ᱤᱫᱤ ᱡᱚᱝᱟᱜ ᱠᱟᱱᱟᱢ᱾ ᱟᱫᱚᱧ ᱞᱟᱹᱭᱮᱜᱼᱟ ᱯᱟᱞᱮ ᱵᱟᱹᱱᱩᱜ ᱢᱮᱭᱟ, ᱚᱱᱟ ᱠᱷᱟᱹᱛᱤᱨ᱾ ᱯᱟᱱᱛᱮ ᱠᱮᱫ ᱢᱤᱭᱟᱹᱧ, ᱟᱹᱰᱤ ᱡᱳᱨᱤᱧ ᱯᱟᱱᱛᱮ ᱠᱮᱫ ᱢᱮᱭᱟ᱾ ᱩᱠᱩᱨ, ᱚᱸᱰᱮ ᱵᱟᱦᱨᱮ ᱨᱮᱜᱮ ᱛᱚᱧ ᱜᱤᱛᱤᱡ ᱞᱮᱱᱟ ᱤᱧ ᱢᱟ ᱯᱤᱸᱰᱟᱹ ᱨᱮ᱾ ᱚ, ᱯᱤᱸᱰᱟᱹ, ᱚᱲᱟᱜ ᱨᱮᱢ ᱜᱤᱛᱤᱡ ᱞᱮᱱᱟ? ᱯᱤᱸᱰᱟᱹ ᱨᱮᱧ ᱜᱤᱛᱤᱡ ᱞᱮᱱᱟ᱾ ᱤᱧ ᱫᱚ ᱴᱚᱞᱟ ᱨᱤᱧ ᱯᱟᱱᱛᱮᱭᱮᱫ ᱢᱮᱭᱟ᱾ ᱴᱚᱞᱟ ᱨᱮᱢ ᱯᱟᱱᱛᱮᱧ ᱠᱟᱱᱟ, ᱮᱲᱮ ᱠᱟᱛᱷᱟᱢ ᱞᱟᱹᱭᱮᱫᱼᱟ᱾